ᱢᱚᱦᱟᱥᱚᱭ, ᱚᱠᱚᱭ ᱫᱚ ᱟᱹᱫᱤᱵᱟᱹᱥᱤ ᱥᱮᱵᱟ ᱥᱚᱢᱤᱛᱤ ᱨᱮᱱ ᱪᱮᱛᱟᱱ ᱵᱟᱹᱭᱥᱤ ᱨᱮᱱ ᱢᱩᱞ ᱢᱟᱹᱡᱷᱤ ᱠᱟᱱ ᱛᱟᱵᱚᱱᱮ, ᱥᱟᱶᱛᱮ ᱛᱮᱦᱮᱧᱟᱜ ᱱᱚᱣᱟ ᱚᱠᱟᱴᱟᱜ ᱫᱚ ᱟᱛᱟᱝ ᱫᱟᱨᱟᱢ ᱢᱤᱫᱴᱮᱱ ᱯᱨᱳᱜᱨᱟᱢ, welcome ceremony ᱢᱤᱫᱴᱮᱱ ᱵᱚᱱ ᱦᱩᱭ ᱦᱚᱪᱚ ᱠᱮᱫ, ᱱᱚᱣᱟ ᱥᱮᱨᱮᱢᱚᱱᱤ ᱨᱮ ᱵᱤᱥᱮᱥ ᱠᱟᱭᱛᱮ ᱱᱟᱣᱟ ᱛᱮ ᱚᱠᱟᱴᱟᱜ ᱜᱚᱴᱷᱚᱱᱮᱱ ᱟᱹᱫᱤᱵᱟᱹᱥᱤ ᱣᱮᱞᱯᱷᱮᱭᱟᱨ ᱮᱱᱰ ᱰᱮᱵᱷᱞᱚᱯᱢᱮᱱᱴ ᱠᱟᱣᱩᱱᱥᱤᱞ ᱨᱮᱱ ᱟᱹᱰᱤ ᱢᱟᱱᱚᱛᱟᱱ ᱪᱮᱭᱟᱨᱢᱮᱱ ᱢᱚᱦᱟᱥᱚᱭ ᱟᱵᱚ ᱛᱟᱞᱟᱨᱮ ᱢᱮᱱᱟᱭ, ᱢᱮᱢᱵᱟᱨ CEM ᱢᱚᱦᱟᱥᱚᱭ, ᱟᱨ ᱛᱮᱦᱮᱧ ᱱᱚᱰᱮ ᱥᱚᱦᱚᱨ ᱥᱮᱴᱮᱨ ᱠᱚ ᱛᱟᱦᱮᱸ ᱠᱟᱱ ᱵᱤᱥᱮᱥ ᱠᱟᱭᱛᱮ ᱰᱮᱯᱩᱴᱤ ᱪᱤᱯ ᱟᱨ ᱥᱟᱶᱛᱮ ᱛᱮᱦᱮᱧ ᱚᱠᱚᱭᱴᱟᱜ ᱫᱚ ᱵᱷᱟᱭᱤᱥ ᱪᱮᱭᱟᱨᱢᱮᱱ ᱢᱚᱦᱟᱥᱚᱭ ᱟᱨ ᱥᱟᱱᱟᱢ EM ᱠᱚ ᱱᱚᱣᱟ AWDC ᱨᱮᱱ, ᱟᱨ ᱛᱮᱦᱮᱧ ᱱᱚᱰᱮ ᱠᱚ ᱥᱚᱦᱚᱨ ᱥᱮᱴᱮᱨ ᱠᱟᱱ ᱱᱮᱣᱛᱟ ᱯᱮᱲᱟ ᱞᱮᱠᱟᱛᱮ ᱡᱩᱫᱟᱹ ᱡᱩᱫᱟᱹ ᱟᱵᱚ ᱦᱚᱲ ᱦᱚᱯᱚᱱ ᱟᱹᱫᱤᱵᱟᱹᱥᱤ ᱛᱷᱚᱠ ᱨᱮᱭᱟᱜ ᱡᱩᱫᱟᱹ ᱡᱩᱫᱟᱹ ᱡᱟᱹᱛᱤᱭᱟᱹᱨᱤ ᱫᱚᱞ ᱥᱚᱝᱜᱚᱴᱷᱚᱱ ᱨᱮᱱ ᱢᱤᱢᱤᱫ ᱟᱹᱭᱩᱨ ᱠᱚ, ᱨᱟᱹᱥᱤᱭᱟᱹ ᱠᱚ, ᱱᱮᱣᱛᱟ ᱢᱚᱬᱮ ᱢᱩᱠᱷᱤᱭᱟᱹ ᱠᱚ, ᱢᱩᱨᱩᱵᱵᱤ ᱠᱚ, ᱜᱚᱜᱚ ᱵᱟᱵᱟ, ᱵᱚᱭᱦᱟ ᱢᱤᱥᱨᱟ ᱠᱚ, ᱛᱮᱦᱮᱧ ᱟᱹᱰᱤ ᱨᱟᱹᱥᱠᱟᱹ ᱟᱨ ᱜᱚᱨᱚᱵ ᱤᱧ ᱟᱹᱭᱠᱟᱹᱣᱮᱫ ᱠᱟᱱᱟ᱾ ᱮᱱᱛᱮ ᱢᱤᱫᱴᱮᱱ ᱨᱟᱹᱥᱠᱟᱹ ᱟᱨ ᱦᱩᱞᱟᱹᱥᱚᱜ ᱨᱮᱭᱟᱜ ᱫᱤᱱ ᱠᱟᱱ ᱛᱟᱵᱚᱱᱟ᱾ ᱮᱱᱛᱮ ᱛᱮᱦᱮᱧ ᱚᱠᱟᱴᱟᱜ ᱟᱵᱚ ᱵᱚᱱ ᱧᱟᱢ ᱠᱮᱫ AWDC, Adivasi Welfare and Development Council, ᱱᱚᱣᱟ ᱫᱚ ᱢᱤᱫᱴᱮᱱ ᱟᱵᱚ ᱦᱚᱲ ᱦᱚᱯᱚᱱ ᱟᱨ ᱟᱹᱫᱤᱵᱟᱹᱥᱤ ᱛᱷᱚᱠ ᱨᱮᱱ ᱠᱚ ᱞᱟᱹᱜᱤᱫ ᱢᱤᱫᱴᱮᱱ ᱱᱟᱣᱟ ᱤᱛᱤᱦᱟᱥ ᱱᱚᱣᱟ ᱟᱥᱟᱢ ᱫᱤᱥᱚᱢ ᱨᱮ ᱮᱦᱚᱵ ᱮᱱᱟ᱾ ᱟᱨ ᱱᱚᱣᱟ ᱞᱟᱹᱜᱤᱫ ᱛᱮ ᱟᱵᱚ ᱥᱟᱱᱟᱢ ᱠᱚ ᱟᱹᱰᱤ ᱜᱚᱨᱚᱵ, ᱩᱱᱟᱹᱜ ᱫᱤᱱ ᱵᱷᱟᱨᱚᱛ ᱯᱷᱩᱨᱜᱟᱹᱞ ᱛᱟᱭᱱᱚᱢ ᱩᱱᱟᱹᱜ ᱵᱚᱪᱷᱚᱨ ᱯᱟᱨᱚᱢᱮᱱ, ᱟᱵᱚ ᱟᱥᱟᱢ ᱫᱤᱥᱚᱢ ᱨᱮ ᱟᱭᱢᱟ ᱞᱮᱠᱟ ᱛᱮᱵᱚᱱ ᱥᱮᱵᱚᱲ ᱠᱚᱪᱞᱚᱱ ᱦᱚᱪᱚ ᱞᱮᱱ, ᱥᱟᱢᱴᱟᱣ ᱦᱚᱪᱚ ᱞᱮᱱ, ᱢᱮᱱᱠᱷᱟᱱ ᱛᱮᱦᱮᱧ ᱨᱟᱹᱥᱠᱟᱹ ᱵᱚᱱ ᱵᱩᱡᱷᱟᱹᱣᱮᱫ ᱠᱟᱱᱟ, ᱴᱷᱟᱹᱠᱩᱨ ᱡᱤᱣ ᱡᱟᱹᱨᱩᱲ ᱜᱮ ᱟᱵᱚ ᱡᱟᱹᱛ ᱨᱮᱱ ᱠᱚᱭ ᱫᱟᱭᱟ ᱟᱠᱟᱫ ᱵᱚᱱ ᱛᱮ ᱢᱤᱫᱴᱮᱡ ᱯᱚᱨ ᱢᱤᱫᱴᱮᱱ ᱱᱤᱛᱚᱜ ᱡᱚᱛᱚ ᱛᱷᱟᱠ ᱨᱮᱜᱮ ᱟᱵᱚᱨᱮᱱ ᱦᱚᱲ ᱵᱚᱱ ᱧᱟᱢᱮᱫ ᱠᱚ ᱠᱟᱱᱟ᱾ ᱛᱮᱦᱮᱧ ᱵᱚᱱ ᱢᱮᱱ ᱞᱮᱠᱷᱟᱱ BTC ᱞᱮᱠᱟᱛᱮ ᱤᱧ ᱢᱤᱫᱴᱮᱱ EM ᱞᱮᱠᱟᱛᱮᱧ ᱢᱤᱱᱟᱹᱧ ᱛᱟᱵᱚᱱᱟ, ᱢᱤᱫ ᱦᱚᱲ ᱜᱮ ᱨᱮᱦᱚᱸᱧ᱾ ᱛᱮᱦᱮᱧ ᱟᱥᱟᱢ ᱫᱤᱥᱚᱢ ᱛᱮᱦᱮᱧ ᱚᱠᱟᱴᱟᱜ ᱫᱚ AWDC ᱦᱩᱭᱮᱱ, ᱱᱚᱣᱟ ᱜᱮ ᱟᱵᱚ ᱦᱚᱲ ᱦᱚᱯᱚᱱ ᱟᱹᱫᱤᱵᱟᱹᱥᱤ ᱛᱷᱚᱠ ᱨᱮᱱ ᱠᱚ ᱟᱥᱟᱢ ᱫᱤᱥᱚᱢ ᱞᱮᱠᱟᱛᱮ ᱟᱵᱚ ᱠᱚ ᱯᱨᱚᱛᱤᱱᱤᱫᱷᱤ ᱵᱚᱱᱟ, ᱯᱨᱚᱛᱤᱱᱤᱫᱷᱤᱛᱛᱚ ᱵᱚᱱᱟ ᱥᱮ ᱟᱵᱚ ᱠᱚ ᱨᱤᱯᱨᱮᱡᱮᱱᱴ ᱵᱚᱱᱟ᱾ ᱟᱹᱰᱤ ᱨᱟᱹᱥᱠᱟᱹ ᱨᱮᱭᱟᱜ ᱵᱤᱥᱚᱭ᱾ ᱟᱨ ᱛᱮᱦᱮᱧ ᱵᱚᱱ ᱢᱮᱱ ᱞᱮᱠᱷᱟᱱ ᱡᱮ ᱫᱤᱥᱚᱢ ᱞᱮᱠᱟᱛᱮ ᱛᱮᱦᱮᱧ ᱟᱵᱚ ᱠᱚᱨᱮᱱ ᱡᱟᱹᱛ ᱨᱮᱱ ᱜᱮ ᱢᱚᱱᱛᱨᱤ ᱠᱚ ᱢᱮᱱᱟᱜ ᱠᱚᱣᱟ, ᱚᱨᱡᱩᱱ ᱢᱩᱱᱰᱟ ᱠᱷᱚᱱ ᱮᱦᱚᱵ ᱠᱟᱛᱮ ᱛᱮᱦᱮᱧ ᱟᱨᱚ ᱵᱚᱱ ᱧᱮᱞ ᱞᱮᱠᱷᱟᱱ ᱡᱮ ᱵᱷᱟᱨᱚᱛ ᱫᱤᱥᱚᱢ ᱨᱮᱱ ᱚᱠᱚᱭᱴᱟᱜ ᱫᱚ ᱨᱟᱥᱴᱨᱚᱯᱚᱛᱤ ᱪᱮᱛᱟᱱ ᱩᱛᱟᱹᱨ ᱢᱟᱹᱪᱤ ᱨᱮ, ᱪᱮᱛᱟᱱ ᱩᱛᱟᱹᱨ ᱚᱠᱟᱴᱟᱜ ᱫᱚ ᱪᱮᱭᱟᱨ ᱨᱮ ᱵᱷᱟᱨᱚᱛ ᱫᱤᱥᱚᱢ ᱨᱮᱭᱟᱜ ᱚᱸᱰᱮ ᱟᱵᱚᱨᱮᱱ ᱵᱟᱭᱫᱮᱣ ᱩᱱᱤ ᱛᱮᱦᱮᱧ ᱚᱸᱰᱮ ᱫᱩᱲᱩᱵ ᱠᱟᱱ ᱛᱟᱵᱚᱱᱟ, ᱪᱤᱴᱷᱤ ᱫᱚ ᱚᱸᱰᱮ ᱫᱩᱲᱩᱵ ᱠᱟᱱ ᱛᱟᱵᱚᱱᱟ᱾ ᱡᱚᱛᱚ ᱛᱷᱚᱠ ᱨᱮ ᱟᱵᱚ ᱢᱮᱱᱟᱜ ᱵᱚᱱᱟ᱾ ᱟᱵᱚᱨᱮᱱ ᱛᱮᱦᱮᱧ ᱪᱤᱯ ᱢᱤᱱᱤᱥᱴᱟᱨ ᱦᱚᱸᱠᱚ ᱦᱩᱭ ᱵᱟᱲᱟᱣ ᱠᱟᱱᱟ ᱢᱟᱨᱮ ᱫᱤᱥᱚᱢ ᱨᱮ, ᱟᱵᱚᱨᱮᱱ ᱜᱚᱵᱷᱚᱨᱱᱚᱨ ᱦᱚᱸᱠᱚ ᱦᱩᱭ ᱵᱟᱲᱟᱣ ᱠᱟᱱᱟ᱾ ᱛᱚ ᱚᱠᱟᱴᱟᱜ ᱛᱷᱟᱠ ᱨᱮᱜᱮ ᱟᱵᱚ ᱫᱚ ᱵᱟᱹᱠᱤ ᱵᱟᱹᱱᱩᱜ ᱵᱚᱱᱟ, ᱡᱚᱛᱚ ᱥᱮᱫ ᱞᱮᱠᱟ ᱛᱮᱵᱚᱱ ᱞᱟᱦᱟᱣ ᱠᱟᱱᱟ᱾ ᱟᱨ ᱱᱚᱣᱟ ᱠᱟᱱ ᱜᱮᱭᱟ ᱚᱠᱛᱮ, ᱱᱚᱣᱟ ᱠᱟᱱ ᱜᱮᱭᱟ ᱥᱚᱢᱚᱭ, ᱡᱮ ᱴᱷᱟᱹᱠᱩᱨ ᱡᱤ ᱢᱤᱫᱴᱮᱱ ᱟᱵᱚ ᱞᱟᱹᱜᱤᱫ ᱮ ᱮᱢ ᱟᱠᱟᱱ, ᱡᱮ ᱢᱤᱫᱴᱮᱱ ᱥᱳᱱᱟᱞᱤ ᱢᱤᱫᱴᱮᱱ ᱥᱩᱡᱳᱜᱽ ᱥᱮ ᱢᱤᱫᱴᱮᱱ ᱥᱳᱱᱟᱞᱤ ᱢᱤᱫᱴᱮᱱ ᱥᱚᱢᱚᱭ, ᱜᱳᱞᱰᱮᱱ ᱮᱨᱟ, ᱚᱠᱟᱴᱟᱜ ᱚᱠᱛᱮ ᱨᱮ ᱟᱵᱚ ᱡᱚᱛᱚ ᱥᱮᱫ ᱞᱮᱠᱟᱛᱮ ᱞᱟᱦᱟ ᱡᱟᱹᱨᱩᱲ ᱛᱟᱵᱚᱱᱟ᱾ ᱟᱫᱚ ᱛᱤᱦᱤᱧ ᱛᱤᱱᱟᱹᱜ CEM ᱠᱷᱚᱱ ᱮᱦᱚᱵ ᱠᱟᱛᱮ ᱛᱤᱱᱟᱹᱜ EM ᱠᱚ ᱢᱮᱱᱟᱜ ᱠᱚ, ᱛᱤᱦᱤᱧ ᱩᱱᱠᱩ ᱠᱚ ᱜᱚᱲᱚ ᱠᱚ ᱡᱟᱹᱨᱩᱲ ᱛᱟᱵᱚᱱᱟ, ᱩᱱᱠᱩ ᱥᱟᱯᱳᱨᱴ ᱮᱢᱟ ᱠᱚ ᱡᱟᱹᱨᱩᱲ ᱛᱟᱵᱚᱱᱟ᱾ ᱟᱨ ᱛᱤᱦᱤᱧ ᱩᱱᱠᱩ ᱥᱟᱞᱟᱜ ᱡᱳᱜᱟᱡᱳᱜᱽ ᱨᱮ ᱛᱟᱦᱮᱸ ᱥᱮᱞᱮᱫ ᱛᱮ ᱪᱮᱫ ᱞᱮᱠᱟᱛᱮ ᱟᱵᱚᱣᱟᱜ ᱮᱨᱤᱭᱟ ᱠᱚ, ᱟᱵᱚᱣᱟᱜ ᱟᱛᱳ ᱠᱚ, ᱟᱵᱚᱣᱟᱜ ᱜᱷᱟᱨᱚᱸᱡᱽ ᱠᱚ ᱟᱵᱚ ᱵᱚᱱ ᱩᱱᱱᱚᱛᱤ ᱥᱮ ᱞᱟᱦᱟᱱᱛᱤ ᱨᱮᱭᱟᱜ ᱰᱟᱦᱟᱨ ᱨᱮᱵᱚᱱ ᱞᱟᱦᱟ ᱪᱟᱞᱟᱜᱼᱟ, ᱱᱚᱣᱟ ᱨᱮᱭᱟᱜ ᱵᱤᱥᱚᱭ ᱨᱮ ᱟᱵᱚ ᱥᱟᱱᱟᱢ ᱠᱚᱣᱟᱜ ᱢᱤᱫᱴᱮᱱ ᱟᱹᱰᱤ ᱢᱟᱨᱟᱝ ᱫᱟᱭᱤᱛ ᱢᱮᱱᱟᱜᱼᱟ᱾ ᱟᱫᱚ ᱛᱤᱦᱤᱧ ᱵᱤᱥᱮᱥ ᱠᱟᱭᱛᱮ ᱡᱚᱛᱚ ᱦᱚᱲᱟᱜ ᱠᱟᱛᱷᱟ ᱵᱚᱱ ᱟᱸᱡᱚᱢ ᱠᱮᱫᱟ᱾ ᱟᱵᱚᱨᱮᱱ ᱪᱮᱭᱟᱨᱢᱮᱱ ᱢᱟᱦᱟᱥᱚᱭ ᱪᱤᱯ ᱵᱚᱱ ᱧᱟᱢ ᱠᱮᱫ ᱠᱤᱱᱟᱹ, ᱱᱤᱡᱮᱨᱟᱜ ᱠᱟᱣᱩᱱᱥᱤᱞ ᱵᱚᱱ ᱧᱟᱢ ᱠᱮᱫᱟ, ᱚᱱᱟ ᱨᱮᱱ ᱢᱤᱢᱤᱫ ᱥᱚᱫᱚᱥᱥᱚ ᱠᱚᱣᱟᱜ ᱠᱟᱛᱷᱟ ᱵᱚᱱ ᱟᱸᱡᱚᱢ ᱠᱮᱫᱟ, ᱛᱤᱦᱤᱧ ᱵᱚᱱ ᱟᱛᱟᱝ ᱫᱟᱨᱟᱢ ᱠᱮᱫ ᱠᱚᱣᱟ᱾ ᱱᱤᱭᱟᱹ ᱜᱮ ᱱᱮᱦᱚᱨ ᱛᱟᱦᱮᱱ ᱠᱟᱱᱟ, ᱡᱮᱢᱚᱱ ᱩᱱᱠᱩ ᱚᱠᱟᱴᱟᱜ ᱠᱟᱛᱷᱟ ᱠᱚ ᱨᱚᱲ ᱠᱮᱫ ᱛᱤᱦᱤᱧ, ᱡᱮᱢᱚᱱ ᱢᱚᱡᱽ ᱛᱮᱵᱚᱱ ᱫᱤᱥᱟᱹ ᱫᱚᱦᱚᱭ, ᱚᱱᱟ ᱞᱮᱠᱟ ᱡᱮᱢᱚᱱ ᱵᱚᱱ ᱛᱟᱲᱟᱢ ᱞᱟᱦᱟᱭ᱾ ᱵᱤᱥᱮᱥ ᱠᱟᱭᱛᱮ ᱜᱚᱴᱟ ᱫᱷᱟᱹᱨᱛᱤ ᱛᱤᱱᱟᱹᱜ ᱫᱤᱥᱚᱢ ᱢᱮᱱᱟᱜ, ᱡᱚᱛᱚ ᱫᱤᱥᱚᱢ ᱨᱮᱱ ᱜᱮ ᱦᱤᱭᱩᱢᱮᱱ ᱰᱮᱵᱷᱞᱚᱯᱢᱮᱱᱴ ᱪᱮᱛᱟᱱ ᱨᱮ, ᱢᱟᱱᱚᱵ ᱩᱱᱱᱚᱭᱚᱱ ᱪᱮᱛᱟᱱ ᱨᱮ ᱢᱤᱫᱴᱮᱱ ᱨᱤᱯᱳᱨᱴ ᱮᱢ ᱦᱩᱭᱩᱜ ᱛᱟᱠᱚᱣᱟ, ᱡᱮ ᱪᱮᱫ ᱞᱮᱠᱟ ᱚᱱᱟ ᱫᱤᱥᱚᱢ ᱨᱮ ᱦᱚᱲ ᱚᱠᱟᱴᱟᱜ ᱫᱚ ᱥᱚᱨᱵᱟᱝᱜᱤᱱ ᱩᱱᱱᱚᱭᱚᱱ, ᱡᱚᱛᱚ ᱥᱮᱫ ᱞᱮᱠᱟᱛᱮ ᱦᱳᱞᱤᱥᱴᱤᱠ ᱰᱮᱵᱷᱞᱚᱯᱢᱮᱱᱴ ᱚᱠᱟᱴᱟᱜ ᱠᱚ ᱢᱮᱛᱟᱣᱟᱜ ᱠᱟᱱᱟ, ᱪᱮᱫ ᱞᱮᱠᱟ ᱦᱩᱭᱩᱜ ᱠᱟᱱᱟ᱾ ᱚᱱᱟᱨᱮ ᱵᱤᱥᱮᱥ ᱠᱟᱭᱛᱮ ᱯᱮᱭᱟ ᱵᱤᱥᱚᱭ ᱨᱮᱠᱚ ᱯᱷᱳᱠᱟᱥᱟ᱾ ᱟᱨ ᱛᱮᱦᱮᱧ ᱤᱧ ᱟᱥᱚᱜ ᱠᱟᱱᱟ AWDC ᱥᱮᱱ ᱠᱷᱚᱱ ᱚᱱᱟ ᱯᱮᱭᱟ ᱵᱤᱥᱚᱭ ᱨᱮᱵᱚᱱ ᱯᱷᱳᱠᱟᱥᱟ᱾ ᱢᱤᱫᱴᱮᱱ ᱫᱚ ᱦᱩᱭᱱᱟ ᱚᱞᱚᱜ ᱯᱟᱲᱦᱟᱜ, ᱮᱡᱩᱠᱮᱥᱚᱱ, ᱚᱱᱟᱨᱮ ᱪᱮᱫ ᱛᱤᱱᱟᱹᱜ ᱠᱚ ᱞᱟᱦᱟᱣ ᱠᱟᱱ ᱛᱟᱵᱚᱱᱟ᱾ ᱛᱮᱦᱮᱧ ᱥᱟᱹᱨᱤᱜᱮ ᱦᱚᱲ ᱦᱚᱯᱚᱱ ᱞᱮᱠᱟᱛᱮ, ᱟᱹᱫᱤᱵᱟᱹᱥᱤ ᱞᱮᱠᱟᱛᱮ ᱟᱹᱰᱤ ᱟᱸᱴ ᱵᱚᱱ ᱛᱟᱭᱱᱚᱢ ᱠᱟᱱᱟ᱾ ᱮᱱᱛᱮ ᱱᱮᱛᱟᱨ ᱮᱡᱩᱠᱮᱥᱚᱱ ᱵᱟᱹᱱᱩᱜ ᱛᱟᱢ ᱠᱷᱟᱱ ᱥᱟᱹᱨᱤᱜᱮ ᱚᱠᱟ ᱨᱮᱜᱮ ᱧᱮᱞ ᱧᱟᱢᱚᱜ ᱦᱚᱲ ᱵᱟᱝ ᱦᱩᱭᱩᱜᱼᱟ, ᱚᱠᱟ ᱨᱮᱜᱮ ᱢᱟᱱ ᱢᱟᱱᱚᱛ ᱦᱚᱭᱛᱳ ᱵᱟᱢ ᱧᱟᱢᱟ᱾ ᱛᱮᱦᱮᱧ ᱟᱢᱟᱜ ᱚᱞᱚᱜ ᱯᱟᱲᱦᱟᱜ ᱵᱟᱝ ᱛᱟᱦᱮᱱ, ᱵᱟᱢ ᱞᱟᱦᱟ ᱫᱟᱲᱮᱭᱟᱜᱼᱟ᱾ ᱛᱚ ᱠᱟᱹᱣᱰᱤ ᱠᱚ, ᱴᱟᱠᱟ ᱯᱚᱭᱥᱟ ᱠᱚ ᱚᱠᱟ ᱞᱮᱠᱟᱛᱮ ᱟᱨᱡᱟᱣ ᱡᱩᱲᱟᱜᱼᱟ, ᱚᱱᱟ ᱨᱮᱭᱟᱜ ᱦᱚᱨ ᱠᱚ ᱧᱟᱢᱚᱜ ᱟᱹᱰᱤ ᱠᱚᱴᱷᱤᱱ ᱡᱩᱫᱤ ᱟᱢᱟᱜ ᱚᱞᱚᱜ ᱯᱟᱲᱦᱟᱜ ᱵᱟᱝ ᱛᱟᱦᱮᱱ ᱠᱷᱟᱱ᱾ ᱚᱠᱚᱭ ᱠᱚ ᱵᱟᱵᱚᱱ ᱚᱞ ᱯᱟᱲᱦᱟᱣ ᱞᱮᱫ, ᱟᱵᱚᱣᱟᱜ ᱡᱩᱫᱟᱹ ᱠᱟᱛᱷᱟ, ᱢᱮᱱᱠᱷᱟᱱ ᱱᱤᱛᱚᱜ ᱚᱠᱛᱮ ᱦᱮᱡ ᱮᱱᱟ, ᱛᱤᱱᱟᱹᱜ ᱟᱵᱚᱨᱮᱱ ᱜᱤᱫᱽᱨᱟᱹ ᱠᱚ ᱢᱮᱱᱟᱜ ᱠᱚᱣᱟ, ᱡᱚᱛᱚ ᱵᱚᱱ ᱚᱞ ᱯᱟᱲᱦᱟᱣ ᱦᱚᱪᱚ ᱠᱚᱣᱟ, ᱡᱮᱢᱚᱱ ᱡᱚᱛᱚ ᱞᱮᱠᱟᱱᱟᱜ ᱢᱟᱹᱪᱤ ᱨᱮ ᱩᱱᱠᱩ ᱠᱚ ᱫᱩᱲᱩᱵᱚᱜ᱾ BDO ᱠᱷᱚᱱ ᱮᱦᱚᱵ ᱠᱟᱛᱮ, SDO civil ᱠᱷᱚᱱ ᱮᱦᱚᱵ ᱠᱟᱛᱮ, DC SP ᱠᱷᱚᱱ ᱮᱦᱚᱵ ᱠᱟᱛᱮ, ᱪᱮᱛᱟᱱ ᱥᱮᱠᱨᱮᱴᱟᱨᱤ ᱫᱷᱟᱹᱵᱤᱡ, ᱡᱮᱢᱚᱱ ᱪᱤᱯ ᱥᱮᱠᱨᱮᱴᱟᱨᱤ ᱫᱷᱟᱹᱵᱤᱡ ᱢᱤᱫ ᱫᱤᱱ ᱡᱮᱢᱚᱱ ᱵᱚᱱ ᱧᱮᱞ ᱧᱟᱢ ᱠᱚ᱾ ᱡᱚᱛᱚ ᱥᱮᱫ ᱠᱟᱛᱮ ᱟᱵᱚ ᱜᱚᱲᱚ ᱥᱚᱯᱚᱦᱚᱫ ᱵᱚᱱ ᱧᱟᱢᱟ᱾ ᱛᱚ ᱱᱚᱣᱟ ᱦᱩᱭᱱᱟ ᱯᱟᱹᱦᱤᱞ ᱠᱟᱛᱷᱟ᱾ ᱫᱚᱥᱟᱨ ᱦᱩᱭᱱᱟ ᱥᱟᱥᱛᱷᱚ, ᱦᱮᱞᱛᱷ᱾ ᱡᱚᱛᱚ ᱦᱚᱲᱟᱜ ᱥᱟᱥᱛᱷᱚ ᱢᱚᱡᱽ ᱦᱩᱭᱩᱜ ᱡᱟᱹᱨᱩᱲᱟ᱾ ᱥᱟᱥᱛᱷᱚ ᱢᱚᱡᱽ ᱦᱩᱭ ᱞᱮᱱᱠᱷᱟᱱ ᱚᱴᱳᱢᱮᱴᱤᱠᱞᱤ ᱟᱢ ᱠᱟᱹᱢᱤ ᱠᱟᱛᱮ ᱟᱨᱡᱟᱣ ᱠᱟᱛᱮ ᱮᱢ ᱡᱚᱢ ᱫᱟᱲᱮᱭᱟᱜᱼᱟ, ᱥᱮ ᱟᱢᱨᱮᱱ ᱜᱷᱟᱨᱚᱸᱡᱽ ᱨᱮᱱ ᱮᱢ ᱜᱚᱲᱚ ᱫᱟᱲᱮᱭᱟᱠᱚᱣᱟ, ᱢᱚᱡᱽ ᱛᱮᱢ ᱚᱞ ᱯᱟᱲᱦᱟᱣ ᱫᱟᱲᱮᱭᱟᱜᱼᱟ, ᱢᱚᱡᱽ ᱛᱮ ᱠᱟᱹᱢᱤ ᱠᱟᱛᱮᱢ ᱟᱨᱡᱟᱣ ᱫᱟᱲᱮᱭᱟᱜᱼᱟ᱾ ᱟᱢᱟᱜ ᱦᱚᱲᱢᱚ ᱥᱟᱥᱛᱷᱚ ᱢᱚᱡᱽ ᱵᱟᱝ ᱛᱟᱦᱮᱱ ᱠᱷᱟᱱ ᱚᱞᱚᱜ ᱯᱟᱲᱦᱟᱣ ᱦᱚᱸ ᱢᱚᱡᱽ ᱵᱟᱝ ᱦᱩᱭᱩᱜ ᱛᱟᱢᱟ, ᱠᱟᱹᱢᱤ ᱠᱟᱹᱥᱱᱤ ᱦᱚᱸ ᱢᱚᱡᱽ ᱵᱟᱝ ᱦᱩᱭᱩᱜᱼᱟ, ᱡᱟᱦᱟᱱᱟᱜ ᱨᱮᱜᱮ ᱵᱟᱢ ᱞᱟᱦᱟ ᱫᱟᱲᱮᱭᱟᱜᱼᱟ, ᱡᱟᱲᱟᱣ ᱠᱟᱛᱮᱢ ᱛᱟᱦᱮᱱᱟ᱾ ᱛᱚ ᱱᱚᱣᱟ ᱠᱟᱱᱟ ᱞᱟᱭᱤᱵᱷᱞᱤᱦᱩᱰ, ᱟᱢᱟᱜ ᱡᱤᱵᱤᱠᱟ ᱢᱚᱡᱽ ᱦᱩᱭᱩᱜ ᱡᱟᱹᱨᱩᱲᱟ, ᱟᱢᱟᱜ ᱴᱟᱠᱟ ᱯᱚᱭᱥᱟ ᱟᱨᱡᱟᱣ ᱢᱚᱡᱽ ᱦᱩᱭᱩᱜ ᱡᱟᱹᱨᱩᱲᱟ᱾ ᱟᱢ ᱚᱠᱟᱴᱟᱜ ᱮᱢ ᱟᱨᱡᱟᱣᱮᱫ ᱠᱟᱱ, ᱚᱱᱟ ᱥᱮᱫ ᱞᱮᱠᱟᱛᱮ ᱡᱮᱢᱚᱱ ᱟᱢᱟᱜ ᱜᱷᱟᱨᱚᱸᱡᱽ ᱮᱢ ᱪᱟᱞᱟᱣ ᱫᱟᱲᱮᱭᱟᱜ, ᱟᱢᱟᱜ ᱡᱚᱢ ᱧᱩ ᱠᱷᱚᱡ ᱨᱟᱱ ᱢᱩᱨᱜᱟᱹᱱ ᱠᱤᱪᱨᱤᱡ ᱠᱷᱟᱹᱰᱩᱣᱟᱹ ᱠᱷᱚᱱ ᱮᱦᱚᱵ ᱠᱟᱛᱮ ᱜᱤᱫᱽᱨᱟᱹ ᱠᱚ ᱚᱞᱚᱜ ᱯᱟᱲᱦᱟᱜ ᱪᱮᱫ ᱦᱚᱪᱚ ᱠᱚ, ᱟᱨ ᱟᱭᱢᱟ ᱞᱮᱠᱟᱱᱟᱜ ᱵᱤᱥᱚᱭ ᱨᱮ ᱡᱮᱢᱚᱱ ᱟᱢ ᱥᱚᱢᱟᱡᱽ ᱞᱟᱹᱜᱤᱫ ᱦᱚᱸ ᱢᱤᱫᱴᱮᱱ ᱠᱚᱱᱴᱨᱤᱵᱤᱭᱩᱥᱚᱱ ᱫᱟᱱ ᱮᱢ ᱮᱢ ᱫᱟᱲᱮᱭᱟᱜ, ᱥᱚᱢᱟᱡᱽ ᱟᱨ ᱡᱟᱹᱛ ᱨᱮᱭᱟᱜ ᱞᱟᱦᱟᱱᱛᱤ ᱞᱟᱹᱜᱤᱫ ᱛᱮ᱾ ᱛᱚ ᱚᱱᱟ ᱥᱮᱫ ᱞᱮᱠᱟᱛᱮ ᱟᱢ ᱚᱠᱟᱴᱟᱜ ᱫᱚ ᱡᱤᱵᱤᱠᱟ ᱠᱟᱱ ᱛᱟᱢ, ᱵᱟᱝ ᱫᱚᱢ ᱪᱟᱥᱚᱜ ᱠᱟᱱ, ᱵᱟᱝ ᱫᱚᱢ ᱱᱚᱠᱨᱤ ᱢᱮ, ᱡᱮᱢᱚᱱ ᱢᱚᱡᱽ ᱮᱢ ᱟᱨᱡᱟᱣ ᱫᱟᱲᱮᱭᱟᱜ᱾ ᱛᱚ ᱱᱚᱣᱟ ᱠᱚ ᱯᱮᱭᱟ ᱵᱤᱥᱚᱭ ᱨᱮ ᱡᱩᱫᱤ ᱢᱚᱡᱽ ᱛᱮ ᱫᱷᱮᱭᱟᱱ ᱵᱚᱱ ᱮᱢ ᱞᱮᱠᱷᱟᱱ, ᱡᱟᱹᱨᱩᱲ ᱜᱮ ᱢᱤᱫᱴᱮᱱ ᱡᱟᱹᱛ, ᱢᱤᱫᱴᱮᱱ ᱥᱚᱢᱟᱡᱽ ᱞᱟᱦᱟᱜᱼᱟ᱾ ᱟᱫᱚ ᱛᱮᱦᱮᱧ ᱟᱥᱤᱧ ᱫᱚᱦᱚᱭᱮᱫᱟ, AWDC ᱥᱮᱱ ᱠᱷᱚᱱ ᱱᱚᱣᱟ ᱠᱚ ᱠᱟᱹᱢᱤ ᱨᱮ ᱟᱵᱚ ᱠᱚ ᱜᱚᱲᱚ ᱵᱚᱱᱟ ᱢᱮᱱᱛᱮ᱾ ᱛᱮᱦᱮᱧ ᱡᱟᱹᱥᱛᱤ ᱵᱟᱹᱧ ᱡᱤᱞᱤᱧᱟ, ᱟᱹᱰᱤ ᱜᱷᱟᱹᱲᱤᱡ ᱥᱚᱢᱚᱭ ᱦᱩᱭᱱᱟ᱾ ᱱᱤᱭᱟᱹ ᱟᱹᱰᱤ ᱠᱷᱟᱴᱚ ᱠᱟᱛᱷᱟ ᱟᱯᱮ ᱠᱚ ᱛᱟᱞᱟᱨᱤᱧ ᱫᱚᱦᱚ ᱠᱟᱫᱟ, ᱟᱥᱤᱧ ᱫᱚᱦᱚᱭᱮᱫᱟ ᱡᱟᱹᱨᱩᱲ ᱯᱮ ᱵᱩᱡᱷᱟᱹᱣ ᱛᱤᱧᱟ ᱢᱮᱱᱛᱮ᱾ ᱟᱨ ᱟᱵᱚᱣᱟᱜ ᱚᱠᱟᱴᱟᱜ AWDC ᱠᱟᱱ, ᱱᱚᱣᱟ ᱨᱮᱭᱟᱜ ᱡᱟᱦᱟᱱᱟᱜ ᱜᱮ ᱢᱤᱴᱤᱝ ᱦᱩᱭᱩᱜ ᱛᱟᱵᱚᱱ, ᱡᱟᱦᱟᱸ ᱨᱮᱜᱮ ᱟᱵᱚᱨᱮᱱ ᱪᱮᱭᱟᱨᱢᱮᱱ ᱢᱟᱦᱟᱥᱚᱭ ᱛᱟᱦᱮᱱ, ᱟᱵᱚᱨᱮᱱ ᱪᱤᱯ ᱢᱟᱦᱟᱥᱚᱭ ᱛᱟᱦᱮᱱ, ᱟᱵᱚᱨᱮᱱ ᱵᱷᱟᱭᱤᱥ ᱪᱮᱭᱟᱨᱢᱮᱱ ᱥᱮ ᱟᱵᱚᱨᱮᱱ ᱰᱮᱯᱩᱴᱤ ᱪᱤᱯ ᱥᱟᱨ ᱥᱮ ᱟᱵᱚᱨᱮᱱ EM ᱥᱟᱨ ᱠᱚᱠᱚ ᱛᱟᱦᱮᱱ, ᱛᱤᱱ ᱫᱷᱟᱹᱵᱤᱡ ᱩᱱᱠᱩ ᱠᱚ ᱛᱟᱦᱮᱱᱟ, ᱟᱵᱚ ᱵᱚᱱ ᱠᱩᱨᱩᱢᱩᱴᱩᱭᱟ ᱟᱵᱚ ᱦᱚᱸ ᱥᱚᱸᱜᱮ ᱛᱮ ᱛᱟᱦᱮᱱ ᱞᱟᱹᱜᱤᱫ᱾ ᱛᱮᱦᱮᱧ ᱥᱟᱹᱨᱤᱜᱮ ᱟᱵᱚᱣᱟᱜ ᱱᱚᱣᱟ ᱯᱟᱹᱦᱤᱞ ᱯᱨᱳᱜᱨᱟᱢ ᱦᱩᱭᱱᱟ᱾ ᱛᱮᱦᱮᱧ ᱵᱤᱥᱮᱥ ᱠᱟᱭᱛᱮ ᱟᱯᱮ ᱛᱤᱱᱟᱹᱜ ᱱᱤᱛ ᱫᱷᱟᱹᱵᱤᱡ ᱢᱮᱱᱟᱜ ᱯᱮ, ᱟᱯᱮ ᱡᱚᱛᱚ ᱦᱚᱲ ᱢᱚᱱ ᱠᱷᱟᱹᱱᱫᱽᱨᱤ ᱠᱷᱚᱱ ᱟᱹᱰᱤ ᱥᱟᱨᱦᱟᱣ ᱮᱢᱟᱯᱮᱧ ᱢᱮᱱᱮᱫ ᱠᱟᱱᱟ᱾ ᱮᱱᱛᱮ ᱰᱤᱥᱤᱯᱞᱤᱱ ᱪᱮᱫ ᱠᱟᱱᱟ ᱟᱹᱰᱤ ᱢᱚᱡᱽ ᱛᱮ ᱟᱯᱮ ᱯᱮ ᱵᱟᱲᱟᱭᱟ, ᱟᱨ ᱟᱯᱮ ᱚᱠᱟᱴᱟᱜ ᱢᱟᱱ ᱢᱟᱱᱚᱛ ᱟᱵᱚᱨᱮᱱ ᱠᱟᱣᱩᱱᱥᱤᱞ ᱨᱮᱱ ᱢᱟᱦᱟᱥᱚᱭ ᱠᱚ ᱵᱟᱲᱟᱭ ᱛᱮ ᱱᱤᱛ ᱫᱷᱟᱹᱵᱤᱡ ᱢᱮᱱᱟᱜ ᱯᱮᱭᱟ, ᱟᱨ ᱚᱱᱟ ᱠᱟᱨᱚᱱ ᱛᱮ ᱟᱯᱮ ᱧᱩᱛᱩᱢ ᱛᱮ ᱰᱟᱸᱜᱟ ᱢᱟᱱᱮ ᱞᱟᱹᱴᱩ ᱢᱤᱫᱴᱮᱱ ᱢᱟᱱᱮ ᱛᱤ ᱛᱷᱟᱭᱚ ᱦᱩᱭᱩᱜ ᱡᱟᱹᱨᱩᱲᱟ ᱟᱯᱮ ᱠᱚ ᱧᱩᱛᱩᱢ ᱛᱮ, ᱥᱟᱱᱟᱢ ᱠᱚ ᱧᱩᱛᱩᱢ ᱛᱮ᱾ ᱟᱹᱰᱤ ᱟᱭᱢᱟ ᱥᱟᱨᱦᱟᱣ᱾ ᱮᱱᱛᱮᱫ ᱟᱯᱮ ᱯᱮ ᱵᱟᱲᱟᱭᱟ ᱥᱚᱱᱢᱟᱱ ᱪᱮᱫ ᱞᱮᱠᱟ ᱮᱢᱚᱜ ᱡᱟᱹᱨᱩᱲᱟ, ᱠᱟᱨᱚᱱ ᱟᱵᱚᱨᱮᱱ ᱪᱤᱯ ᱢᱟᱦᱟᱥᱚᱭ, ᱟᱵᱚᱨᱮᱱ ᱰᱮᱯᱩᱴᱤ ᱪᱤᱯ ᱢᱟᱦᱟᱥᱚᱭ, ᱟᱵᱚᱨᱮᱱ ᱪᱮᱭᱟᱨᱢᱮᱱ ᱢᱟᱦᱟᱥᱚᱭ, ᱱᱩᱠᱩ ᱠᱚ ᱱᱚᱰᱮ ᱠᱚ ᱫᱩᱲᱩᱵ ᱠᱟᱱᱟ, EM ᱢᱟᱦᱟᱥᱚᱭ, ᱱᱩᱠᱩ ᱠᱚ ᱢᱟᱱ ᱢᱟᱱᱚᱛ ᱫᱚ ᱟᱵᱚ ᱵᱟᱵᱚᱱ ᱮᱢᱟ ᱠᱚ ᱠᱷᱟᱱ ᱚᱠᱚᱭ ᱠᱚ ᱮᱢᱟ ᱠᱚᱣᱟ, ᱥᱮ ᱵᱟᱝ? ᱟᱵᱚ ᱜᱮ ᱱᱩᱠᱩ ᱢᱟᱱ ᱢᱟᱱᱚᱛ ᱮᱢᱟ ᱠᱚ ᱦᱩᱭᱩᱜ ᱛᱟᱵᱚᱱᱟ, ᱟᱵᱚ ᱜᱮ ᱱᱩᱠᱩ ᱦᱟᱨᱟ ᱨᱟᱠᱟᱵ ᱠᱚ ᱦᱩᱭᱩᱜ ᱛᱟᱵᱚᱱᱟ, ᱟᱵᱚ ᱜᱮ ᱱᱩᱠᱩ ᱡᱮᱢᱚᱱ ᱢᱤᱫᱴᱮᱱ ᱢᱚᱡᱽ ᱡᱟᱭᱜᱟ ᱨᱮ ᱥᱛᱷᱟᱱ ᱠᱚ ᱜᱟᱞᱢᱟᱨᱟᱜᱼᱟ, ᱵᱷᱟᱨᱚᱛ ᱥᱚᱨᱠᱟᱨ ᱥᱟᱶᱛᱮ ᱛᱤᱱ ᱠᱚ ᱜᱟᱞᱢᱟᱨᱟᱜᱼᱟ, ᱡᱮᱢᱚᱱ ᱟᱹᱰᱤ ᱨᱟᱹᱥᱠᱟᱹ ᱟᱨ ᱜᱚᱨᱚᱵᱽ ᱥᱟᱞᱟᱜ ᱛᱮ ᱡᱮᱢᱚᱱ ᱠᱚ ᱜᱟᱞᱢᱟᱨᱟᱜ, ᱡᱮ ᱟᱞᱮ ᱡᱟᱹᱛ ᱱᱚᱣᱟ ᱥᱚᱢᱚᱥᱥᱟ ᱢᱮᱱᱟᱜᱼᱟ, ᱱᱚᱝᱠᱟ ᱥᱚᱢᱟᱫᱷᱟᱱ ᱡᱟᱹᱨᱩᱲᱟ ᱢᱮᱱᱛᱮ᱾ ᱚᱞᱨᱮᱰᱤ 1000 ᱠᱳᱴᱤ ᱴᱟᱠᱟ ᱢᱟᱵᱚᱱ ᱧᱟᱢ ᱠᱟᱜ, ᱩᱱ ᱦᱤᱞᱳᱜ ᱪᱤᱯ ᱢᱤᱱᱤᱥᱴᱟᱨ ᱮ ᱢᱮᱱ ᱠᱟᱜᱼᱟ ᱛᱤᱱᱟᱹᱜ ᱰᱟᱦᱟᱨ ᱠᱚ ᱢᱮᱱᱟᱜᱼᱟ, ᱛᱤᱱᱟᱹᱜ ᱫᱚᱞᱚᱝ ᱠᱚ ᱟᱨ ᱠᱟᱞᱵᱷᱟᱨᱴ ᱠᱚ ᱚᱠᱟᱴᱟᱜ ᱦᱚᱲ ᱟᱛᱳ ᱨᱮ, ᱟᱹᱫᱤᱵᱟᱹᱥᱤ ᱟᱛᱳ ᱨᱮ ᱵᱟᱝ ᱵᱮᱱᱟᱣ ᱠᱟᱱᱟ, ᱵᱟᱹᱲᱤᱡ ᱚᱵᱚᱥᱛᱷᱟ ᱨᱮ ᱢᱮᱱᱟᱜᱼᱟ, ᱞᱤᱥᱴ ᱮᱢᱚᱜ ᱯᱮ᱾ ᱟᱵᱚᱨᱮᱱ ᱱᱩᱠᱩ ᱠᱟᱣᱩᱱᱥᱤᱞ ᱨᱮᱱ, ᱢᱟᱱᱮ ᱪᱮᱭᱟᱨᱢᱮᱱ ᱢᱟᱦᱟᱥᱚᱭ, ᱪᱤᱯ ᱢᱟᱦᱟᱥᱚᱭ, ᱟᱵᱚᱨᱮᱱ EM ᱠᱚ, ᱩᱱᱠᱩ ᱟᱹᱰᱤ ᱢᱟᱨᱟᱝ ᱫᱟᱹᱭᱤᱠ ᱢᱮᱱᱟᱜᱼᱟ ᱟᱵᱚᱣᱟᱜ ᱮᱨᱤᱭᱟ ᱪᱮᱫ ᱞᱮᱠᱟᱛᱮ ᱩᱱᱱᱚᱛᱤᱜᱼᱟ, ᱪᱮᱫ ᱞᱮᱠᱟᱛᱮ ᱞᱟᱦᱟᱱᱛᱤᱜᱼᱟ᱾ ᱚᱱᱟᱛᱮᱧ ᱱᱮᱦᱚᱨ ᱵᱚᱱᱟ, ᱡᱮᱢᱚᱱ ᱱᱩᱠᱩ ᱡᱟᱣᱜᱮ ᱟᱵᱚᱣᱟᱜ ᱥᱚᱱᱢᱟᱱ, ᱟᱵᱚᱣᱟᱜ ᱢᱟᱱ ᱢᱟᱱᱚᱛ ᱱᱚᱣᱟ ᱠᱟᱣᱩᱱᱥᱤᱞ ᱧᱩᱛᱩᱢ ᱛᱮ ᱟᱨ ᱟᱵᱚᱨᱮᱱ ᱟᱹᱭᱩᱨ ᱠᱚ ᱧᱩᱛᱩᱢ ᱛᱮ ᱡᱮᱢᱚᱱ ᱛᱟᱦᱮᱱ ᱛᱟᱵᱚᱱ, ᱟᱨ ᱚᱱᱠᱟ ᱛᱮᱵᱚᱱ ᱥᱮᱯᱮᱧ ᱨᱟᱠᱟᱵ ᱠᱚᱛᱮ ᱡᱮᱢᱚᱱ ᱡᱚᱛᱚ ᱡᱟᱭᱜᱟ ᱨᱮᱠᱚ ᱵᱟᱲᱟᱭ ᱡᱮ ᱱᱩᱠᱩ ᱥᱟᱞᱟᱜ ᱦᱚᱲ ᱢᱮᱱᱟᱜ ᱠᱚᱣᱟ, ᱱᱩᱠᱩᱣᱟᱜ ᱟᱠᱚᱨᱮᱱ ᱦᱚᱲᱟᱜ ᱱᱩᱠᱩ ᱞᱟᱹᱜᱤᱫ ᱥᱚᱱᱢᱟᱱ ᱢᱟᱱ ᱢᱟᱱᱚᱛ ᱢᱮᱱᱟᱜᱼᱟ᱾ ᱟᱨ ᱟᱹᱰᱤ ᱠᱮᱴᱮᱡ ᱛᱮ, ᱟᱹᱰᱤ ᱨᱤᱠᱤᱲ ᱛᱮ ᱟᱥᱟᱢ ᱥᱚᱨᱠᱟᱨ ᱥᱮ ᱵᱷᱟᱨᱚᱛ ᱥᱚᱨᱠᱟᱨ ᱥᱟᱶᱛᱮ ᱟᱵᱚᱣᱟᱜ ᱡᱚᱛᱚ ᱵᱤᱥᱚᱭ ᱡᱮᱢᱚᱱ ᱠᱚ ᱞᱟᱦᱟ ᱫᱟᱲᱮᱭᱟᱜ᱾ ᱴᱷᱮᱱ ᱠᱷᱚᱱ ᱱᱮᱦᱚᱨ ᱠᱟᱛᱷᱟ ᱮᱢᱟ ᱯᱮ ᱛᱩᱞᱩᱡ ᱟᱨ ᱤᱧᱟᱹᱜ ᱡᱚᱦᱟᱨ ᱠᱟᱛᱷᱟ ᱦᱚᱸ ᱟᱯᱮ ᱪᱟᱞ ᱟᱯᱮ ᱛᱩᱞᱩᱡ, ᱡᱚᱛᱚ ᱦᱚᱲᱟᱜ ᱵᱷᱟᱜᱮ ᱦᱩᱭᱩᱜ ᱢᱟ, ᱱᱚᱣᱟ ᱟᱥ ᱡᱚᱝ ᱫᱚᱦᱚᱭ ᱛᱩᱞᱩᱡ ᱤᱧᱟᱹᱜ ᱠᱷᱟᱴᱚ ᱠᱟᱛᱷᱟ ᱱᱚᱰᱮ ᱜᱮᱧ ᱢᱩᱪᱟᱹᱫ ᱠᱮᱫᱟ᱾ ᱢᱟ ᱥᱟᱱᱟᱢ ᱠᱚ ᱡᱚᱦᱟᱨ᱾